ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱞᱚᱜᱚᱱ ᱦᱤᱡᱩᱜ ᱢᱮᱥᱮ᱾ ᱠᱷᱟᱹᱞᱤ ᱡᱟᱦᱟᱸ ᱥᱮᱱᱮᱢ ᱥᱮᱱᱚᱜᱼᱟ, ᱞᱚᱜᱚᱱ ᱜᱮ ᱵᱟᱭ ᱞᱚᱜᱚᱱᱚᱜᱼᱟ᱾ ᱞᱚᱜᱚᱱ ᱧᱚᱜ ᱦᱤᱡᱩᱜ ᱢᱮᱥᱮ, ᱠᱷᱟᱹᱞᱤᱢ ᱯᱟᱠᱟᱣ ᱪᱟᱵᱟ ᱦᱚᱪᱚ ᱠᱤᱫᱤᱧᱟ᱾ ᱪᱮᱫ ᱚᱱᱠᱟ? ᱟᱢ ᱫᱚ ᱪᱮᱫ ᱟᱠᱟᱱ ᱦᱚᱲ ᱠᱟᱱᱟᱢ ᱢᱟᱥᱮ ᱞᱟᱹᱭ ᱢᱮ? ᱪᱮᱫ ᱞᱮᱠᱟᱱ ᱦᱚᱲ ᱠᱟᱱᱟᱢ? ᱦᱮᱸ? ᱵᱟᱢ ᱴᱷᱤᱠᱟᱹ ᱠᱟᱱᱟ᱾ ᱦᱚᱲ ᱠᱟᱱ ᱜᱮᱭᱟᱢ ᱛᱚ᱾ ᱟᱫᱚ ᱚᱠᱟ ᱞᱮᱠᱟ ᱤᱭᱟᱹ ᱞᱮᱠᱟᱢ ᱧᱮᱞᱤᱧ ᱠᱟᱱᱟ ᱥᱮ ᱦᱟᱹᱛᱤ ᱥᱮ ᱞᱮᱠᱟ? ᱵᱚᱲ ᱠᱟᱱᱟᱢ? ᱵᱚᱲ ᱠᱚᱫᱚ ᱵᱟᱝ ᱠᱟᱱᱟ, ᱦᱚᱲ ᱠᱟᱱᱟ᱾ ᱥᱚᱡᱚᱜ ᱠᱟᱱᱟᱢ ᱡᱮᱢ ᱥᱚᱡᱚᱜ ᱠᱟᱱᱟ, ᱞᱟᱜᱟᱭ ᱟᱢ ᱡᱮᱢ ᱞᱟᱜᱟᱭ ᱟᱢ ᱞᱤᱯᱥᱴᱤᱠ ᱦᱟᱱᱮ ᱤᱭᱟᱹ ᱞᱮᱠᱟ, ᱡᱷᱮᱲᱮᱢ ᱡᱷᱮᱲᱮᱢ᱾ ᱟᱫᱚ ᱢᱮᱱᱟᱜ ᱛᱤᱧᱟᱹ, ᱵᱟᱹᱧ ᱞᱟᱜᱟᱣᱟ ᱥᱮ ᱪᱮᱫ? ᱯᱟᱨᱮ ᱟᱢ ᱜᱮ ᱢᱤᱫᱴᱟᱝ ᱥᱟᱡᱟᱜ ᱠᱟᱱᱟᱢ ᱠᱷᱟᱹᱞᱤ᱾ ᱟᱨ ᱵᱟᱪᱷᱟ᱾ ᱟᱨ ᱵᱟᱪᱷᱟ᱾ ᱪᱚᱞᱚ ᱞᱚᱜᱚᱱ ᱞᱟᱝ ᱥᱮᱱᱚᱜᱼᱟ, ᱵᱩᱡᱷᱟᱹᱣ? ᱩᱱ ᱢᱟᱨᱟᱝ ᱵᱮᱜᱽ ᱦᱮᱡ᱾ ᱩᱱ ᱢᱟᱨᱟᱝ ᱵᱮᱜᱽ᱾ ᱵᱟᱹᱧ ᱛᱩᱞ ᱫᱟᱲᱮᱭᱟᱜ ᱠᱟᱱ ᱫᱚ᱾ ᱭᱟ, ᱟᱞᱟᱝ ᱫᱚ ᱵᱷᱟᱸᱰᱟᱱ ᱞᱟᱝ ᱥᱮᱱᱚᱜ ᱠᱟᱱᱟ᱾ ᱞᱩᱜᱽᱲᱤ ᱞᱟᱝ ᱮᱢ ᱦᱚᱴᱚ ᱟᱠᱚᱣᱟ᱾ ᱩᱢ ᱡᱚᱠᱷᱚᱡ, ᱭᱟ, ᱱᱚᱣᱟ ᱵᱮᱜᱽ᱾ ᱟᱫᱚ ᱱᱚᱣᱟ ᱵᱮᱜᱽ ᱨᱮᱜᱮᱧ ᱥᱟᱢᱵᱟᱣ ᱠᱟᱜᱼᱟ᱾ ᱞᱟᱹᱭᱟ ᱠᱚ ᱱᱩᱠᱤᱱ ᱦᱟᱱᱮ ᱤᱭᱟᱹ ᱠᱤᱱ ᱯᱮᱲᱟ ᱦᱤᱨᱤ ᱠᱤᱱ ᱥᱮᱱᱚᱜ ᱠᱟᱱᱟ, ᱤᱭᱟᱹ, ᱢᱟᱱᱮ ᱦᱤᱡᱩᱜ ᱟᱹᱠᱤᱱ 3 ᱪᱟᱸᱫᱚ ᱜᱟᱱ᱾ ᱥᱟᱵ ᱢᱮ, ᱜᱚᱜ ᱢᱮ, ᱪᱚᱞᱚ᱾ ᱦᱮᱸ? ᱪᱚᱞᱚ᱾ ᱱᱚᱝᱠᱟ ᱵᱮᱜᱽ ᱞᱟᱝ ᱪᱚᱞᱚ, ᱚᱰᱚᱠᱚᱜ ᱢᱮ᱾ ᱟᱨ ᱤᱭᱟᱹ ᱡᱩᱨᱤ ᱵᱮᱜᱽ ᱠᱚ ᱵᱟᱢ ᱧᱟᱢ ᱞᱮᱫᱟ? ᱡᱩᱨᱤ ᱵᱮᱜᱽ ᱫᱚ ᱟᱢ ᱜᱮ ᱦᱟᱱᱛᱮ ᱢᱮ ᱠᱟᱜᱼᱟ, ᱚᱱᱟ ᱟᱫ ᱜᱷᱮᱴᱚ ᱠᱟᱜ ᱟᱢ ᱚᱠᱟ ᱠᱚᱨᱮ ᱛᱟ? ᱟᱨ ᱱᱚᱣᱟ ᱫᱚ? ᱱᱚᱣᱟ ᱠᱷᱟᱱ ᱫᱚ ᱤᱭᱟᱹ, ᱚᱱᱟ ᱟᱹᱜᱩ ᱠᱟᱜ ᱠᱚ ᱢᱮᱱᱟᱜᱼᱟ, ᱦᱟᱱᱮ ᱥᱟᱣᱟᱜ ᱠᱚ ᱢᱮᱱᱟᱜᱼᱟ᱾ ᱚᱦᱚ, ᱚᱱᱟ ᱠᱷᱟᱹᱛᱤᱨ ᱵᱟᱝ? ᱟᱨ ᱪᱚᱞᱚ᱾ ᱴᱷᱤᱠ ᱜᱮᱭᱟ, ᱴᱷᱤᱠ᱾ ᱫᱮᱞᱟ᱾ ᱪᱚᱞᱚ, ᱞᱚᱜᱚᱱ ᱧᱚᱜ ᱪᱚᱞᱚ, ᱚᱱᱟ ᱠᱷᱟᱹᱛᱤᱨ ᱵᱟᱹᱧ ᱵᱟᱹᱜᱤᱭᱟᱢ ᱠᱟᱱᱟ, ᱵᱩᱡᱷᱟᱹᱣ? ᱢᱟᱱᱮ ᱟᱢᱤᱧ ᱟᱲᱟᱜ ᱜᱚᱫ ᱠᱟᱢ ᱥᱮ, ᱛᱚᱵᱮ ᱫᱚ ᱦᱟᱸᱜ ᱟᱢ ᱟᱨᱦᱚᱸᱢ ᱛᱟᱭᱚᱢᱚᱜᱼᱟ ᱯᱟᱹᱪᱷᱞᱟᱹ ᱥᱮᱫ᱾ ᱦᱮᱸ? ᱩᱱᱤ ᱫᱚ ᱤᱧ ᱵᱟᱹᱦᱩ ᱫᱚ᱾ ᱭᱟ, ᱪᱟᱰᱨᱟ, ᱟᱢ ᱫᱚ ᱪᱮᱫ ᱤᱧ ᱢᱮᱛᱟᱢᱟ? ᱭᱟ, ᱵᱮᱥ ᱴᱷᱤᱠ ᱧᱮᱞᱮ ᱢᱮᱭᱟ᱾ ᱭᱟ, ᱤᱧ ᱵᱟᱹᱦᱩ ᱠᱟᱱᱟᱭ, ᱧᱮᱞ ᱴᱷᱤᱠᱟᱹ ᱠᱤᱫᱤᱧ᱾ ᱚᱠᱟᱛᱮ ᱢᱟᱥᱮ ᱱᱚᱝᱠᱟ ᱥᱟᱵ ᱠᱟᱛᱮ ᱟᱢ ᱫᱚ? ᱦᱟᱯᱮ, ᱛᱤᱱᱟᱹᱜ ᱦᱟᱺᱰᱤᱢ ᱧᱩ? ᱭᱟ, ᱦᱟᱺᱰᱤ ᱫᱚ ᱦᱮᱱᱟᱝ ᱤᱧ ᱯᱟᱹᱣᱨᱟᱹ ᱜᱤᱧ ᱧᱩ ᱠᱟᱜ, ᱤᱧ 20 ᱴᱟᱠᱟ᱾ ᱥᱮᱛᱟᱜ 20 ᱴᱟᱠᱟ᱾ ᱯᱟᱹᱣᱨᱟᱹᱢ ᱧᱩ ᱠᱟᱜ ᱛᱮᱜᱮ ᱵᱟᱢ ᱴᱷᱤᱠᱟᱹᱭᱟ᱾ ᱯᱟᱹᱣᱨᱟᱹ ᱧᱩ ᱠᱟᱜᱼᱟᱭ, ᱚᱱᱟ ᱠᱷᱟᱹᱛᱤᱨ ᱵᱚᱦᱚᱜ ᱠᱷᱟᱨᱟᱯ ᱟᱠᱟᱱ ᱛᱟᱭᱟ᱾ ᱮ ᱜᱚ, ᱵᱟᱝᱟ, ᱤᱧ ᱵᱟᱹᱦᱩ ᱠᱟᱱ ᱜᱮᱭᱟᱢ, ᱤᱧ ᱧᱮᱞ ᱴᱷᱤᱠᱟᱹ ᱠᱟᱜ ᱢᱤᱭᱟᱹᱧ᱾ ᱛᱷᱤᱨᱚᱜ ᱢᱮ, ᱦᱟᱯᱮ᱾ ᱪᱟᱰᱨᱟ, ᱡᱟᱹᱥᱛᱤ ᱟᱞᱚᱢ ᱨᱚᱲᱟ, ᱵᱟᱠᱷᱟᱡ ᱦᱟᱸᱜ ᱴᱷᱤᱠ ᱦᱟᱸᱜ ᱵᱚᱭᱦᱟ ᱵᱷᱤᱛᱤᱨ ᱨᱮ ᱛᱟᱯᱟᱢ ᱥᱟᱹᱜᱟᱹᱭ ᱡᱚᱲᱟᱜᱼᱟ ᱦᱟᱸᱜ ᱱᱚᱰᱮ᱾ ᱤᱧ ᱵᱟᱹᱦᱩ ᱠᱟᱱ ᱜᱮᱫᱚ᱾ ᱟᱢ ᱧᱮᱞ ᱟᱹᱜᱩᱭ ᱢᱮ, ᱚᱲᱟᱜ ᱪᱟᱞᱟᱜ ᱛᱮ ᱧᱮᱞ ᱟᱹᱜᱩᱭ ᱢᱮ, ᱟᱢ ᱵᱟᱹᱦᱩ ᱢᱮᱱᱟᱭᱟ ᱥᱮ ᱵᱟᱝ᱾ ᱦᱟᱯᱮ, ᱦᱟᱯᱮ, ᱴᱷᱤᱠ ᱜᱮ, ᱧᱮᱞ ᱟᱹᱜᱩᱭ ᱧᱮᱞ ᱟᱹᱜᱩᱭ ᱢᱮ᱾ ᱩᱱ ᱡᱚᱦᱚᱜ ᱵᱟᱠᱷᱟᱱ ᱜᱮ ᱵᱮᱥ ᱠᱟᱛᱷᱟ ᱵᱟᱝ ᱟᱢ ᱢᱟᱲᱟᱝ ᱦᱩᱭᱩᱜᱼᱟ᱾ ᱧᱮᱞ ᱟᱹᱜᱩᱭ ᱞᱮᱜᱮ, ᱦᱳᱭ, ᱴᱷᱤᱠ ᱜᱮ, ᱛᱟᱦᱮᱸ ᱦᱟᱛᱟᱲᱚᱜ᱾ ᱮ ᱜᱚ, ᱮ ᱜᱚ᱾ ᱦᱮᱸ ᱜᱚ, ᱪᱮᱫ? ᱢᱮᱱᱟᱢ ᱜᱮᱭᱟ ᱛᱚ? ᱦᱳᱭ, ᱢᱮᱱᱟᱹᱧ ᱜᱮᱭᱟ᱾ ᱦᱳᱭ᱾ ᱟᱫᱚ ᱪᱮᱫ ᱪᱤᱠᱟᱹᱭᱮᱱᱟ ᱜᱚ? ᱵᱟᱝᱟ, ᱪᱮᱫ ᱦᱚᱸ ᱚᱱᱠᱟ ᱫᱚ ᱵᱟᱝᱟ, ᱪᱮᱫ ᱟᱲᱟᱜ ᱮᱢ ᱤᱭᱟᱹ ᱠᱮᱫᱟ? ᱢᱟᱴᱷᱟ ᱠᱤᱫᱩᱵ ᱟᱲᱟᱜ᱾ ᱚ, ᱛᱮᱦᱮᱧ ᱫᱚ ᱱᱚᱣᱟᱢ ᱩᱛᱩ ᱟᱠᱟᱱᱟ? ᱦᱳᱭ᱾ ᱟᱨᱚ ᱵᱤᱞᱟᱹᱛᱤ ᱫᱚ ᱟᱞᱮ ᱚᱲᱟᱜ ᱵᱷᱤᱛᱤᱨ ᱨᱮᱜᱮ ᱚᱱᱟ ᱠᱚ ᱤᱭᱟᱹ ᱛᱚᱨᱟ ᱢᱮ, ᱦᱳᱭ᱾ ᱦᱳᱭ, ᱚᱱᱟ ᱠᱚᱧ ᱩᱛᱩ ᱛᱚᱨᱟ᱾ ᱪᱮᱫ ᱥᱟᱞᱟᱜ ᱤᱧ ᱩᱛᱩᱭ ᱛᱮ? ᱥᱩᱠᱟᱹᱧ ᱢᱮᱥᱟ᱾ ᱦᱳᱭ, ᱥᱩᱠᱟᱹ ᱱᱟᱦᱟᱜ ᱤᱧ ᱟᱹᱜᱩ ᱠᱚᱣᱟ᱾ ᱦᱳᱭ, ᱛᱚᱵᱮ᱾ ᱦᱚᱸ᱾ ᱦᱚᱸ, ᱴᱷᱤᱠ ᱜᱮᱭᱟ, ᱢᱟ ᱠᱟᱹᱢᱤ ᱵᱟᱲᱟᱭ ᱢᱮ, ᱦᱳᱭ᱾ ᱦᱳᱭ᱾ ᱦᱚᱸ, ᱟᱨ ᱵᱮᱥ ᱧᱚᱜ ᱩᱛᱩᱭ ᱢᱮ, ᱦᱳᱭ᱾ ᱦᱳᱭ, ᱵᱮᱥ ᱧᱚᱜ ᱜᱤᱧ ᱩᱛᱩᱭᱟ, ᱟᱫᱚ ᱤᱧᱟᱹᱜ ᱩᱛᱩ ᱫᱚ ᱵᱟᱝ ᱥᱤᱵᱤᱞ ᱯᱮ ᱥᱮ? ᱵᱟᱝ, ᱥᱤᱵᱤᱞ ᱠᱟᱱ ᱜᱮᱭᱟ, ᱦᱚᱞᱟᱢ ᱩᱛᱩ ᱞᱮᱫ, ᱚᱱᱟ ᱟᱹᱰᱤ ᱡᱳᱨ ᱥᱤᱵᱤᱞ ᱠᱟᱱ ᱜᱮᱭᱟ᱾ ᱦᱚᱸ, ᱴᱷᱤᱠ ᱜᱮᱭᱟ, ᱦᱮᱸ? ᱮ ᱜᱚ, ᱱᱩᱭ ᱫᱚᱭ ᱯᱟᱜᱽᱞᱟ ᱟᱠᱟᱱᱟᱭ ᱵᱩᱡᱷᱟᱹᱣ᱾ ᱯᱟᱜᱽᱞᱟ ᱩᱛᱟᱹᱨ ᱟᱠᱟᱱᱟᱭ, ᱵᱟᱭ ᱴᱷᱤᱠᱟᱹᱧ ᱠᱟᱱ ᱫᱚ᱾ ᱯᱟᱜᱽᱞᱟ ᱟᱠᱟᱱᱟᱭ, ᱵᱟᱭ ᱴᱷᱤᱠᱟᱹᱭᱮᱫ ᱢᱮᱭᱟ᱾ ᱤᱭᱟᱹ, ᱥᱚᱡᱽ ᱠᱟᱛᱮ ᱱᱚᱜᱼᱚᱭ ᱯᱟᱨᱟ ᱱᱤᱛ ᱞᱤᱧ ᱚᱰᱚᱠᱚᱜ ᱠᱟᱱᱟ, ᱛᱤ ᱛᱤ ᱥᱟᱵ ᱠᱟᱛᱮ᱾ ᱤᱭᱟᱹ, ᱟᱡ ᱵᱟᱹᱦᱩ ᱠᱟᱱ ᱫᱚ ᱤᱧ ᱫᱚ ᱪᱤᱞᱤᱭᱟᱹᱧ? ᱦᱚᱧᱦᱟᱨᱟᱢᱟᱭ᱾ ᱦᱚᱧᱦᱟᱨᱤᱧᱟᱭ ᱥᱮ? ᱪᱤᱠᱟᱹᱭ ᱡᱚᱴᱮᱫ ᱢᱮᱭᱟ? ᱟᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱱᱩᱭ ᱪᱟᱰᱨᱟ ᱫᱚ ᱯᱩᱨᱟᱹ ᱠᱷᱟᱨᱟᱯ ᱩᱛᱟᱹᱨ ᱟᱠᱟᱱ᱾ ᱦᱮᱡ ᱞᱮᱱ ᱜᱮ ᱦᱟᱸᱜ ᱤᱧ ᱮᱢᱟᱭ᱾ ᱪᱟᱞᱟᱣ ᱦᱚᱪᱚᱣᱟᱭ ᱢᱮ, ᱚᱸᱰᱮ ᱨᱚᱯᱚᱲᱟᱭ ᱠᱤᱱ, ᱛᱟᱨᱯᱚᱨᱮ ᱦᱤᱡᱩᱜᱼᱟ᱾ ᱮ ᱫᱟ᱾ ᱦᱮᱸ? ᱢᱮᱱᱟᱭ ᱜᱮᱭᱟ᱾ ᱢᱮᱱᱟᱭ ᱜᱮᱭᱟ? ᱢᱮᱱᱟᱭ ᱜᱮᱭᱟ, ᱢᱮᱱᱟᱭ ᱜᱮᱭᱟ᱾ ᱪᱮᱫ ᱤᱧ ᱢᱮᱛᱟᱢᱟ? ᱠᱷᱟᱹᱞᱤ ᱠᱷᱮᱞᱟᱜ ᱛᱮ ᱠᱷᱟᱹᱞᱤ ᱨᱚᱦᱮᱫ ᱜᱚᱫᱚᱜ ᱠᱟᱱᱟ᱾ ᱟᱭ, ᱢᱟᱨᱤᱧ ᱛᱟᱯᱟᱢ ᱢᱮᱭᱟ ᱦᱟᱸᱜ ᱵᱩᱰᱷᱤ᱾ ᱟᱢ ᱫᱚ ᱪᱮᱫ ᱤᱧ ᱢᱮᱛᱟᱢᱟ? ᱢᱟᱨᱟᱝ ᱵᱟᱭ ᱪᱟᱞᱟᱜ᱾ ᱪᱚᱞᱮ ᱢᱟᱨᱟᱝ ᱚᱠᱟ ᱥᱮᱫ? ᱴᱷᱤᱠ ᱜᱮᱭᱟ᱾ ᱟᱹᱞᱤᱧ ᱦᱚᱸᱞᱤᱧ ᱥᱮᱱᱚᱜ ᱠᱟᱱᱟ ᱦᱟᱱᱛᱮ ᱯᱮᱲᱟ ᱦᱤᱨᱤ᱾ ᱚ, ᱮᱭ ᱠᱷᱟᱹᱞᱤ ᱤᱧ ᱵᱟᱹᱦᱩ ᱞᱮᱠᱟᱧ ᱧᱮᱞ ᱜᱚᱫ ᱠᱮᱫ, ᱠᱷᱟᱨᱟᱯ ᱟᱞᱚᱢ ᱵᱩᱡᱷᱟᱹᱣᱟ᱾ ᱟᱢ ᱧᱮᱞ ᱢᱮ, ᱠᱷᱟᱨᱟᱯ ᱫᱚ ᱵᱟᱝᱟ, ᱵᱩᱡᱷᱟᱹᱣ? ᱛᱟᱯᱟᱢ ᱠᱚᱜᱼᱟ ᱞᱟᱝ ᱱᱤᱛᱚᱜ, ᱜᱚᱯᱚᱡ ᱠᱚᱜᱼᱟ ᱞᱟᱝ, ᱚᱱᱟ ᱚᱠᱚᱭ ᱵᱩᱡᱷᱟᱹᱣ ᱠᱮᱭᱟ? ᱵᱷᱟᱸᱰᱟᱱ ᱦᱚᱸ ᱵᱟᱹᱞᱤᱧ ᱪᱟᱞᱟᱣ ᱫᱟᱲᱮᱭᱟᱜ ᱟᱫᱚ? ᱮ, ᱟᱹᱰᱤ ᱵᱚᱨᱚ ᱞᱮᱱᱟ ᱵᱟᱲᱟ ᱠᱮᱫ᱾ ᱤᱧ ᱢᱮᱱᱮ ᱤᱧ ᱵᱟᱹᱦᱩ ᱜᱮ ᱚᱠᱟ ᱠᱚᱛᱮ ᱯᱟᱞᱮᱢ ᱤᱫᱤᱭᱮ ᱠᱟᱱᱟ ᱚᱲᱟᱜ᱾ ᱟᱢ ᱡᱮ ᱵᱚᱦᱚᱜ ᱢᱤᱫᱴᱟᱝ ᱭᱟ᱾ ᱩᱱᱤ ᱫᱚ ᱤᱧ ᱫᱚ ᱦᱚᱧᱦᱟᱨ ᱤᱧ ᱫᱚ᱾ ᱭᱟ, ᱦᱳᱭ, ᱚᱱᱛᱮ ᱠᱚᱧ ᱪᱤᱱᱛᱟᱹᱭᱮᱫ ᱜᱮᱭᱟ ᱵᱟᱲᱟ ᱠᱮᱫ᱾ ᱟᱨ ᱱᱮᱛᱟᱨ ᱡᱩᱜᱟᱜ ᱮᱢ ᱞᱟᱹᱭᱮᱜᱼᱟ, ᱵᱤᱥᱥᱟᱹᱥ ᱵᱟᱹᱱᱩᱜᱼᱟ ᱵᱟ᱾ ᱡᱩᱜᱽ ᱵᱚᱫᱚᱞᱚᱜ ᱠᱟᱱᱟ ᱵᱟ᱾ ᱦᱳᱭ, ᱡᱩᱜᱽ ᱵᱚᱫᱚᱞ ᱪᱟᱵᱟᱭᱮᱱᱟ ᱥᱮ, ᱵᱟᱲᱟ ᱠᱮᱫ᱾ ᱚᱠᱚᱭ ᱪᱮᱛᱟᱱ ᱨᱮ, ᱵᱚᱭᱦᱟ ᱪᱮᱛᱟᱱ ᱨᱮᱦᱚᱸ ᱵᱤᱥᱥᱟᱹᱥ ᱵᱟᱹᱱᱩᱜᱼᱟ᱾ ᱟᱫᱚ ᱯᱟᱞᱮᱱ ᱞᱟᱹᱭ ᱤᱧ ᱵᱟᱝ ᱛᱟᱦᱮᱸ ᱠᱚᱨᱮ ᱯᱟᱞᱮ ᱯᱷᱮᱨᱟᱨ ᱟᱠᱟᱱᱟ, ᱟᱢ ᱪᱟᱞᱟᱣ ᱠᱟᱛᱮ ᱨᱚᱯᱚᱲ ᱵᱤᱱ᱾ ᱵᱮᱥ ᱴᱷᱤᱠ ᱨᱚᱯᱚᱲ ᱵᱤᱱ, ᱵᱩᱡᱷᱟᱹᱣ᱾ ᱟᱢ ᱡᱮᱢᱚᱱ ᱱᱚᱣᱟ ᱵᱷᱩᱞ ᱟᱜᱟᱢ ᱫᱤᱱ ᱨᱮ ᱟᱞᱚᱢ ᱠᱚᱨᱟᱣᱟ᱾ ᱮ ᱵᱟᱫᱮ, ᱴᱷᱤᱠ ᱜᱮᱭᱟ ᱛᱚᱵᱮ, ᱢᱟ ᱪᱟᱞᱟᱜ ᱵᱤᱱ᱾ ᱢᱟ ᱪᱟᱞᱟᱣ ᱮᱱᱟᱞᱤᱧ᱾ ᱦᱚᱸ᱾ ᱛᱩᱞ ᱢᱮ ᱜᱚ ᱵᱮᱥ ᱴᱷᱤᱠ᱾ ᱛᱩᱞᱮᱫ ᱜᱤᱭᱟᱹᱧ, ᱦᱚᱸ᱾ ᱱᱟᱢᱟᱜ ᱠᱟᱱᱟ ᱤᱧ ᱥᱮᱱ ᱫᱚ᱾ ᱚᱦᱚ᱾ ᱟᱭᱳ, ᱚᱱᱟ ᱪᱮᱫ ᱦᱟᱢᱟᱞ, ᱦᱚᱯᱚᱱ ᱦᱚᱯᱚᱱ ᱪᱟᱠᱮ ᱧᱮᱞᱚᱜ ᱠᱟᱱᱟ, ᱟᱹᱰᱤ ᱡᱳᱨ ᱦᱟᱢᱟᱞ ᱠᱟᱱᱟ᱾ ᱮ ᱜᱚ, ᱦᱮᱸ᱾ ᱪᱮᱫ ᱢᱟᱥᱤᱧ ᱞᱟᱹᱭᱟ, ᱦᱳᱭ᱾ ᱦᱮᱸ᱾ ᱠᱟᱹᱢᱤ ᱠᱚᱢᱟ ᱞᱟᱝ ᱪᱟᱵᱟ ᱠᱮᱜᱼᱟ, ᱟᱫᱚ ᱤᱭᱟᱹ ᱫᱩᱞᱟᱹᱲ ᱧᱮᱞ ᱠᱟᱹᱴᱤᱡ ᱤᱫᱤᱧ ᱢᱮ᱾ ᱫᱩᱞᱟᱹᱲ ᱧᱮᱞ? ᱦᱳᱭ᱾ ᱟᱫᱚ ᱦᱚᱧᱦᱟᱨᱤᱧ ᱛᱟᱹᱠᱤᱱ ᱢᱟ ᱦᱚᱞᱟ ᱨᱮᱠᱤᱱ ᱪᱟᱞᱟᱣ ᱠᱟᱱᱟ, ᱛᱮᱦᱮᱧ ᱦᱟᱸᱜ ᱠᱤᱱ ᱦᱤᱡᱩᱜᱼᱟ ᱛᱤᱱ ᱨᱮ ᱛᱟᱨ, ᱤᱱᱟᱹ ᱛᱮᱫᱚ ᱞᱟᱝ ᱨᱩᱣᱟᱹᱲ ᱦᱤᱡᱩᱜᱼᱟ ᱦᱟᱸᱜ᱾ ᱟᱪᱪᱷᱟ, ᱢᱤᱫ ᱱᱚᱰᱮᱠ ᱜᱮᱞᱟᱝ ᱫᱟᱬᱟᱭᱟ, ᱦᱤᱡᱩᱜ ᱟᱞᱟᱝ᱾ ᱦᱳᱭ, ᱟᱫᱚ ᱱᱚᱣᱟ ᱚᱲᱟᱜ ᱫᱩᱣᱟᱹᱨ ᱠᱚᱦᱚᱸ ᱵᱟᱠᱷᱟᱱ ᱵᱚᱱ ᱮᱠᱞᱟ ᱜᱤᱰᱤ ᱦᱚᱴᱚ ᱠᱟᱜ ᱠᱟᱱᱟ ᱦᱟᱸᱜ᱾ ᱦᱤᱡᱩᱜ ᱟᱹᱠᱤᱱ ᱦᱟᱸᱜ ᱩᱱᱠᱤᱱ, ᱧᱮᱞ ᱦᱟᱛᱟᱲᱚᱜᱼᱟ ᱠᱤᱱ, ᱤᱱᱟᱹ ᱛᱮᱜᱮ ᱞᱟᱝ ᱦᱤᱡᱩᱜᱼᱟ ᱦᱟᱸᱜ᱾ ᱦᱳᱭ, ᱛᱚ ᱵᱤᱨᱥᱩ ᱜᱮᱞᱟᱝ ᱦᱤᱡᱩᱜᱼᱟ, ᱵᱩᱡᱷᱟᱹᱣ? ᱦᱳᱭ᱾ ᱦᱳᱭ, ᱪᱟᱞᱟᱜ ᱟᱞᱟᱝ ᱛᱚᱵᱮ, ᱦᱮᱞᱟ᱾ ᱦᱳᱭ, ᱡᱟᱦᱟᱱᱟᱜ ᱡᱤᱱᱤᱥ ᱠᱚ ᱦᱟᱛᱟᱣ ᱨᱮᱱᱟᱜ ᱢᱮᱱᱟᱜᱼᱟ, ᱚᱱᱟ ᱦᱟᱛᱟᱣ ᱠᱟᱛᱮ ᱞᱟᱝ ᱦᱳᱭ, ᱴᱷᱤᱠ ᱜᱮᱭᱟ, ᱟᱞᱚᱢ ᱞᱮᱴ ᱞᱟᱝᱟ, ᱵᱟᱠᱷᱟᱱ ᱟᱢ ᱦᱟᱱᱟ ᱱᱚᱣᱟᱢ ᱵᱟᱪᱷᱟᱣᱟ, ᱵᱩᱡᱷᱟᱹᱣ? ᱵᱟᱹᱧ ᱞᱮᱴ ᱞᱟᱝᱟ᱾ ᱦᱚᱸ, ᱫᱩ ᱛᱚᱵᱮ ᱜᱚ, ᱪᱮᱫ ᱠᱚ ᱟᱹᱜᱩ ᱨᱮᱱᱟᱜ ᱢᱮᱱᱟᱜᱼᱟ, ᱟᱹᱜᱩ ᱢᱮ ᱫᱩ᱾ ᱦᱳᱭ, ᱵᱮᱜᱽ ᱟᱹᱜᱩ ᱠᱟᱛᱮᱧ ᱦᱚᱸ, ᱦᱤᱡᱩᱜ ᱠᱟᱱᱟ᱾ ᱫᱩ, ᱫᱩ᱾ ᱤᱧ ᱪᱮᱫ ᱠᱷᱟᱹᱛᱤᱨ ᱵᱩᱡᱷᱟᱹ? ᱡᱚᱛᱚ ᱦᱚᱲ ᱫᱚ ᱡᱤᱞ ᱪᱟᱠᱷᱱᱟ ᱠᱚ ᱮᱢᱟ ᱠᱚᱣᱟ᱾ ᱦᱮᱸ᱾ ᱤᱧ ᱪᱮᱫᱟᱜ ᱢᱩᱪᱟᱹᱫ ᱨᱮ ᱤᱧ ᱚᱱᱟ ᱟᱹᱲᱩ ᱠᱚ ᱮᱢᱟᱹᱧᱟ? ᱟᱫᱚ ᱤᱱᱟᱹ ᱛᱮᱫᱚ ᱠᱚ ᱟᱫᱷᱟ ᱠᱟᱛᱷᱟ ᱫᱚ ᱪᱟᱵᱟ, ᱠᱟᱛᱷᱟ ᱫᱚ ᱤᱧ ᱢᱩᱪᱟᱹᱫ ᱨᱮ ᱟᱹᱲᱩ ᱛᱟᱦᱮᱸ ᱠᱟᱱᱟ᱾ ᱪᱮᱫᱟᱜ ᱤᱧ ᱟᱹᱲᱩ ᱠᱚ ᱮᱢᱟᱹᱧᱟ? ᱚᱱᱟ ᱤᱧ ᱵᱟᱹᱧ ᱠᱩᱥᱤ ᱠᱟᱣᱜᱼᱟ᱾ ᱚᱱᱟᱢ ᱨᱟᱹᱜᱤᱭᱮᱱᱟ? ᱟᱫᱚ ᱵᱟᱢ ᱞᱟᱹᱭ ᱞᱮᱜᱼᱟ ᱡᱤᱞ ᱛᱤᱧ ᱫᱚᱨᱠᱟᱨ, ᱮᱢᱟᱢ ᱠᱮᱭᱟ ᱠᱚ᱾ ᱚᱱᱟ ᱠᱷᱟᱹᱛᱤᱨ ᱤᱧ ᱫᱚ ᱛᱮᱦᱮᱧ ᱫᱚ ᱚᱸᱰᱮ ᱫᱚᱧ ᱢᱟᱜ ᱜᱚᱡ ᱠᱮᱠᱚᱣᱟ ᱦᱩᱱᱟᱹᱝ᱾ ᱵᱩᱡᱷᱟᱹᱣ? ᱚᱸᱰᱮ ᱫᱚ ᱟᱢᱟᱜ ᱚᱲᱟᱜ ᱞᱮᱠᱟᱢ ᱵᱩᱡᱷᱟᱹᱣ ᱠᱟᱜᱼᱟ᱾ ᱠᱷᱟᱹᱞᱤ ᱟᱢᱮᱢ ᱥᱟᱵ ᱫᱟᱨᱟᱢ ᱠᱤᱫᱤᱧ ᱛᱮ, ᱵᱩᱡᱷᱟᱹᱣ? ᱪᱮᱫ ᱞᱮᱠᱟ ᱚᱱᱠᱟᱢ ᱵᱩᱞ ᱠᱟᱱᱟ ᱢᱟᱥᱮ? ᱛᱮᱦᱮᱧ ᱛᱮ ᱤᱧ ᱫᱚ ᱢᱟᱥᱮ ᱟᱨ ᱠᱟᱹᱴᱤᱡ, ᱟᱨ ᱠᱟᱹᱴᱤᱡ ᱴᱟᱨᱦᱟᱜ ᱢᱮ, ᱚᱱᱟ ᱥᱮᱴᱮᱨ ᱤᱫᱤᱭᱟ ᱞᱟᱝ ᱦᱟᱸᱜ ᱚᱲᱟᱜ᱾ ᱟᱨ ᱠᱟᱹᱴᱤᱡ ᱛᱟᱞᱟᱝ ᱠᱷᱟᱱ ᱜᱮ ᱚᱲᱟᱜ ᱞᱟᱝ ᱥᱮᱴᱮᱨ ᱠᱚᱜ ᱫᱚ ᱢᱟᱥᱮ᱾ ᱟᱵᱮ, ᱱᱟᱥᱮᱱᱟᱜ᱾ ᱪᱷᱤ, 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 ᱟᱢ ᱡᱟᱞ ᱪᱟᱞᱟᱜ ᱮ᱾ ᱪᱷᱤ᱾ ᱦᱟᱯᱮ ᱟᱞᱚᱢ ᱵᱷᱮᱡᱟ, ᱱᱚᱰᱮ ᱫᱟᱜ ᱦᱚᱸ ᱵᱟᱹᱱᱩᱜᱼᱟ, ᱪᱮᱫ ᱛᱮᱢ ᱟᱹᱨᱩᱵᱚᱜᱼᱟ? ᱦᱟᱯᱮ, ᱢᱟᱱᱮ, ᱱᱚᱣᱟ ᱫᱚ ᱫᱷᱟᱹᱨᱛᱤ ᱫᱚ ᱪᱮᱫᱟᱜ ᱟᱹᱪᱩᱨᱚᱜ ᱠᱟᱱᱟ? ᱫᱷᱟᱹᱨᱛᱤ ᱫᱚ ᱵᱟᱝ ᱟᱹᱪᱩᱨᱚᱜ ᱠᱟᱱᱟ, ᱟᱢᱟᱜ ᱵᱚᱦᱚᱜ ᱟᱹᱪᱩᱨᱚᱜ ᱠᱟᱱ ᱛᱟᱢᱟ, ᱵᱩᱡᱷᱟᱹᱣ ᱠᱮᱜᱼᱟᱢ? ᱵᱚᱦᱚᱜ ᱟᱹᱪᱩᱨᱚᱜ ᱠᱟᱱᱟ᱾ ᱛᱚᱵᱮ ᱮᱱᱟᱝ ᱠᱷᱚᱱ ᱱᱚᱛᱮ ᱨᱮᱜᱮ ᱢᱩ ᱢᱟ ᱢᱮᱱᱟᱜ ᱛᱤᱧᱟ, ᱢᱩ ᱢᱟ ᱱᱚᱛᱮ ᱵᱟᱝ ᱟᱹᱪᱩᱨ ᱟᱠᱟᱱᱟ᱾ ᱪᱮᱫᱟᱜ ᱟᱹᱪᱩᱨᱚᱜ ᱛᱟᱢᱟ, ᱦᱮᱸ? ᱟᱫᱚ ᱵᱚᱦᱚᱜ ᱟᱹᱪᱩᱨᱚᱜ ᱠᱟᱱᱟᱢ ᱞᱟᱹᱭᱮᱫ᱾ ᱟᱫᱚ ᱢᱩ ᱦᱚᱸ ᱟᱹᱪᱩᱨᱚᱜ ᱛᱟᱢᱟ ᱵᱟ? ᱵᱚᱦᱚᱜ ᱟᱹᱪᱩᱨ ᱞᱮᱱᱠᱷᱟᱱ ᱱᱚᱣᱟ ᱱᱚᱛᱮ ᱵᱟᱹᱭ ᱵᱟᱹᱭ ᱛᱮ ᱱᱟᱛᱮ ᱪᱟᱞᱟᱜᱼᱟ᱾ ᱪᱷᱤ, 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 ᱟᱢ ᱦᱮᱨᱮᱞ ᱫᱚ᱾ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱢᱚᱪᱟ ᱛᱮᱫ ᱛᱮᱢ ᱧᱩ ᱠᱟᱣᱱᱟ ᱥᱮ ᱟᱨ ᱪᱩᱯᱤ ᱥᱮᱫ ᱞᱮᱠᱟᱛᱮᱢ ᱧᱩ ᱠᱟᱣᱱᱟ? ᱮ, ᱪᱟᱸᱫᱚ ᱱᱚᱜᱼᱚᱭ ᱥᱟᱵ ᱧᱟᱢ ᱠᱮᱫᱮᱭᱟ᱾ ᱦᱳᱭ, ᱥᱟᱵ ᱧᱟᱢ ᱠᱮᱫᱮᱭᱟᱢ, ᱪᱟᱸᱫᱚ ᱦᱚᱵᱚᱨ ᱟᱠᱟᱫ ᱞᱮᱠᱟᱢ ᱵᱩᱡᱷᱟᱹᱣᱮᱫᱼᱟ, ᱵᱩᱡᱷᱟᱹᱣ ᱠᱮᱜᱼᱟᱢ? ᱵᱟᱝᱟ, ᱯᱟᱛᱟᱲ ᱫᱟᱜ ᱦᱚᱸ ᱱᱚᱜᱼᱚᱭ ᱪᱮᱛᱟᱱ ᱥᱮᱱ ᱩᱰᱩᱠᱚᱜ ᱠᱟᱱᱟ᱾ ᱦᱳᱭ, ᱯᱟᱛᱟᱞ ᱫᱟᱜ, ᱦᱳᱭ, ᱦᱳᱭ᱾ ᱧᱩᱭ ᱢᱮ, ᱧᱩᱭ ᱢᱮ, ᱠᱚᱰᱚᱡ ᱠᱚᱰᱚᱡ ᱧᱩᱭ ᱢᱮ᱾ ᱱᱮᱜᱼᱮ ᱱᱚᱰᱮ ᱱᱚᱣᱟ ᱡᱷᱟᱨᱱᱟ ᱥᱮ ᱪᱮᱫ? ᱫᱟᱜ ᱡᱚᱨᱚᱱᱚᱜ ᱠᱟᱱ ᱫᱚ᱾ ᱦᱮᱸ? ᱫᱟᱲᱮᱭᱟᱜ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ ᱵᱟᱝ? ᱫᱟᱜ ᱯᱚᱴᱚᱢ ᱟᱠᱟᱱ ᱛᱮ᱾ ᱚᱠᱟᱨᱮ ᱪᱮᱫ ᱫᱟᱜ ᱯᱚᱴᱚᱢ? ᱱᱚᱰᱮ ᱢᱟᱧ ᱧᱮᱞᱮᱜᱼᱟ, ᱫᱷᱟᱹᱨᱛᱤ ᱟᱹᱪᱩᱨᱚᱜ ᱠᱟᱱᱟ, ᱥᱮᱨᱢᱟ ᱧᱩᱨᱩᱜ ᱠᱟᱱᱟ, ᱤᱯᱤᱞ ᱠᱚ ᱫᱟᱹᱲ ᱵᱟᱲᱟᱭᱟ, ᱦᱳᱭ, ᱤᱯᱤᱞ ᱠᱚᱠᱚ ᱫᱟᱹᱲ ᱵᱟᱲᱟᱭᱟ, ᱯᱟᱛᱟᱞ ᱠᱚ ᱦᱚᱸ ᱟᱹᱪᱩᱨᱚᱜᱼᱟ᱾ ᱟᱹᱪᱩᱨ ᱯᱟᱛᱟᱞ ᱫᱟᱜ ᱨᱟᱠᱟᱵ ᱠᱟᱱᱟ, ᱡᱷᱟᱨᱱᱟ ᱡᱷᱚᱨᱚᱱᱚᱜ ᱠᱟᱱᱟ, ᱪᱮᱬᱮ ᱪᱤᱯᱨᱩᱫ ᱠᱚ ᱠᱚ ᱨᱟᱜᱮᱫ᱾ ᱮᱱᱟ ᱡᱟᱞ ᱪᱷᱮᱸᱰᱟ ᱦᱟᱭᱨᱟᱞ ᱫᱚ᱾ ᱫᱟᱜ ᱯᱚᱴᱚᱢ ᱢᱮᱱ ᱫᱚ ᱢᱟᱥᱮ, ᱦᱟᱹᱱᱤ ᱜᱩᱲᱫᱟᱹᱣ ᱮᱱᱟ, ᱪᱮᱫ ᱤᱧ ᱵᱟᱹᱧ ᱫᱟᱲᱮᱭᱟᱭᱟ᱾ ᱦᱟᱯᱮ ᱚᱲᱟᱜ ᱤᱧ ᱪᱟᱞᱟᱣ ᱞᱮᱱᱜᱮ, ᱪᱟᱰᱨᱟ ᱵᱟᱹᱵᱩ ᱢᱮᱱᱟᱭ ᱠᱷᱟᱱ ᱩᱱᱤ ᱴᱷᱮᱱ ᱦᱚᱦᱚ ᱟᱹᱜᱩᱭ ᱛᱮ ᱱᱩᱭ ᱞᱤᱧ ᱤᱫᱤᱭᱮᱭᱟ᱾ ᱦᱟᱱᱛᱮ ᱨᱮ, ᱦᱟᱱᱛᱮ ᱢᱮ, ᱱᱚᱛᱮ ᱠᱚ ᱫᱷᱟᱠᱟ ᱤᱭᱟᱹ ᱢᱮᱭᱟ, ᱚᱱᱛᱮ ᱧᱚᱜ, ᱚᱱᱛᱮ ᱨᱮ ᱜᱩᱲᱫᱟᱹᱜ ᱢᱮ᱾ ᱮ ᱪᱟᱰᱨᱟ, ᱮ ᱪᱟᱰᱨᱟ, ᱦᱚᱸ᱾ ᱫᱮᱞᱟ ᱥᱮ ᱦᱤᱡᱩᱜ ᱢᱮ, ᱟᱢ ᱫᱟᱫᱟ ᱞᱟᱝ ᱚᱜᱚᱨ ᱠᱟᱭᱟ᱾ ᱚᱠᱟᱨᱮ ᱪᱮᱫ ᱮ ᱪᱤᱠᱟᱹᱭᱟ? ᱪᱮᱫ ᱮ ᱪᱤᱠᱟᱹᱭᱮᱱᱟ? ᱦᱚᱸ᱾ ᱩᱱᱤ ᱡᱟᱞ ᱪᱷᱟᱰᱟ ᱫᱚ ᱵᱩᱞ ᱟᱠᱟᱱ ᱛᱮ ᱦᱟᱱᱟ ᱦᱟᱱᱟ ᱢᱟᱡᱷ ᱦᱚᱨ ᱴᱷᱮᱱᱮ ᱜᱩᱲᱫᱟᱹᱣ ᱮᱱᱟ᱾ ᱦᱮᱸ᱾ ᱟᱨ ᱠᱟᱹᱴᱤᱡ ᱛᱟᱞᱟᱝ ᱚᱲᱟᱜ ᱵᱟᱹᱧ ᱥᱮᱴᱮᱨ ᱜᱚᱫ ᱠᱟᱫᱮᱭᱟ ᱦᱩᱱᱟᱹᱝ᱾ ᱜᱤᱛᱤᱡ ᱟᱠᱟᱱ ᱜᱮᱭᱟ? ᱟᱫᱚ ᱜᱤᱛᱤᱡ ᱟᱠᱟᱱᱟ ᱦᱟᱹᱱᱤ ᱚᱠᱟ ᱞᱮᱠᱟᱭ ᱤᱠᱲᱩᱢ ᱟᱛᱮ᱾ ᱦᱮᱸ᱾ ᱦᱤᱡᱩᱜ ᱢᱮᱥᱮ ᱟᱹᱜᱩ ᱪᱚ, ᱪᱚ, ᱜᱚᱲᱚ ᱪᱚ, ᱪᱚ, ᱪᱚ᱾ ᱫᱮᱞᱟ, ᱛᱩᱞ ᱟᱹᱜᱩᱭᱮᱞᱟᱝ᱾ ᱟᱭᱳ ᱵᱟᱵᱟ᱾ ᱦᱟᱹᱱᱤ ᱧᱮᱞᱮᱢ ᱤᱠᱲᱩᱢ ᱮᱱᱟᱭ ᱱᱤᱪᱷᱟᱱ ᱜᱮ ᱵᱚᱸᱜᱟ ᱥᱮᱛᱟ᱾ ᱱᱩᱭ ᱦᱚᱲ ᱫᱚ ᱪᱮᱫ ᱮᱢ ᱢᱮᱛᱟᱭᱟ? ᱮ ᱫᱟ᱾ ᱫᱟᱭᱟ᱾ ᱦᱮᱸ᱾ ᱭᱟ, ᱭᱟ, ᱵᱮᱨᱮᱫ ᱢᱮ, ᱱᱚᱰᱮᱢ ᱜᱩᱲᱫᱟᱹᱣ ᱟᱠᱟᱱ᱾ ᱭᱟ ᱵᱟ, ᱟᱞᱚᱯᱮ ᱟᱬᱜᱚᱭᱤᱧᱟ, ᱤᱧ ᱫᱚ ᱥᱮᱨᱢᱟ ᱪᱮᱛᱟᱱ ᱨᱮᱜᱮ ᱵᱮᱥ ᱨᱮ ᱢᱤᱱᱟᱹᱧᱟ᱾ ᱚᱠᱟ ᱥᱮᱨᱢᱟ ᱨᱮ ᱢᱮᱱᱟᱢᱟ? ᱱᱚᱰᱮ ᱥᱟᱸᱰᱟ ᱟᱠᱟᱱ ᱫᱚ᱾ ᱱᱚᱰᱮ ᱦᱚᱭ ᱠᱚ ᱵᱟᱡᱟᱜ ᱠᱟᱱᱟ, ᱟᱹᱰᱤ ᱪᱚᱨᱚᱠ ᱵᱩᱡᱷᱟᱹᱜ᱾ ᱵᱮᱨᱮᱫ ᱢᱮ, ᱵᱮᱨᱮᱫ ᱢᱮ᱾ ᱵᱮᱨᱮᱫ ᱢᱮ ᱫᱮᱞᱟ, ᱚᱠᱟᱨᱮ ᱥᱮᱨᱢᱟ ᱪᱮᱛᱟᱱ ᱨᱮ ᱢᱮᱱᱟᱢ ᱞᱮᱠᱟ ᱵᱩᱡᱷᱟᱹᱣᱮᱫᱼᱟ᱾ ᱚᱫᱟ ᱪᱟᱵᱟᱭᱮᱱᱟ, ᱦᱮᱴ᱾ ᱜᱚᱴᱟ ᱫᱟᱜ ᱠᱚ ᱥᱮᱨᱢᱟ ᱥᱟᱵ ᱟᱠᱟᱱᱟ᱾ ᱩᱱᱟᱹᱜ ᱪᱟᱜ ᱮᱢ ᱧᱩᱭᱟ? ᱤᱞᱤ ᱪᱮᱫᱟᱜ ᱮᱢ ᱧᱩ ᱦᱚᱪᱚ ᱟᱠᱟᱱᱟ ᱢᱟᱥᱮ ᱩᱱᱟᱹᱜ ᱫᱚ? ᱤᱧ ᱫᱚ ᱧᱩ ᱦᱚᱪᱚ ᱠᱟᱣᱫᱮᱭᱟ, ᱟᱡ ᱛᱮᱜᱮ ᱟᱡᱟᱜ ᱢᱚᱪᱟ ᱨᱮ ᱟᱡ ᱜᱮ ᱧᱩᱭᱮᱫᱼᱟᱭ᱾ ᱡᱟᱦᱟᱸᱭ ᱠᱚ ᱢᱮᱛᱟ ᱠᱟᱱᱟ, "ᱫᱮᱞᱟ ᱡᱟᱶᱟᱭ ᱫᱩᱲᱩᱵ ᱧᱚᱜᱚᱜ ᱵᱤᱱ", ᱟᱹᱰᱤ ᱞᱚᱜᱚᱱᱮ ᱫᱩᱲᱩᱵ ᱵᱟᱝ, ᱠᱟᱱᱟ᱾ ᱵᱟᱨᱭᱟ ᱜᱟᱱ ᱤᱯᱤᱞᱤᱧ ᱤᱫᱤ ᱛᱚᱨᱟ ᱠᱚᱣᱟ᱾ ᱧᱮᱞ ᱠᱮᱫᱟᱹᱧ᱾ ᱚᱠᱟ ᱥᱮᱨᱢᱟ ᱨᱮ ᱢᱮᱱᱟᱢᱟ? ᱟᱢ ᱫᱚ ᱦᱟᱸᱰᱮᱢ ᱥᱟᱰᱟ ᱟᱠᱟᱱ ᱫᱚ ᱚᱛ ᱨᱮ, ᱥᱮᱨᱢᱟ ᱨᱮ ᱢᱮᱱᱟᱢᱟ᱾ ᱭᱟ, ᱵᱮᱜᱽ ᱠᱚ ᱚᱠᱟᱨᱮ ᱛᱟᱨᱮ ᱵᱟᱹᱜᱤ ᱦᱚᱴᱚᱣᱟᱜ ᱛᱤᱧᱟ ᱵᱟᱲᱟᱭᱟ? ᱚᱱᱟ ᱨᱮ 200 ᱴᱟᱠᱟ ᱯᱩᱭᱥᱟᱹ ᱛᱟᱦᱮᱸ ᱠᱟᱱᱟ᱾ ᱫᱷᱩᱲᱤ ᱪᱟᱵᱟᱭᱮᱱᱟ᱾ ᱵᱮᱜᱽ ᱠᱚ ᱦᱮᱡ ᱟᱠᱟᱱᱟ᱾ ᱟᱫᱚ? ᱚᱛ ᱨᱮᱜᱮ ᱢᱤᱱᱟᱹᱧᱟ᱾ ᱚᱛ ᱨᱮ ᱢᱮᱱᱟᱢᱟ᱾ ᱵᱟᱝᱟ, ᱩᱰᱟᱹᱜ ᱠᱟᱱᱟᱢ, ᱪᱚᱞᱚ, ᱞᱚᱜᱚᱱ ᱪᱚᱞᱚ᱾ ᱵᱮᱥ ᱴᱷᱤᱠ ᱛᱟᱲᱟᱢ᱾ ᱪᱷᱤ, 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 ᱪᱷᱤ᱾ ᱩᱰᱟᱹᱱ ᱛᱤᱧ ᱪᱟᱞᱟᱣ ᱯᱟᱹᱣᱨᱟᱹ ᱠᱚ ᱢᱮᱥᱟ ᱠᱟᱜ ᱪᱚ᱾ ᱥᱚ ᱠᱟᱱ ᱫᱚ, ᱢᱮᱥᱟ ᱢᱮᱥᱤ, ᱡᱷᱟᱨ ᱠᱚ, ᱯᱟᱹᱣᱨᱟᱹ ᱠᱚ, ᱦᱟᱺᱰᱤ᱾ ᱵᱟᱢ ᱯᱟᱲᱦᱟᱣ ᱫᱟᱲᱮᱭᱟᱜᱼᱟ, ᱧᱩᱭᱟᱢ᱾ ᱢᱟ, ᱢᱟ, ᱚᱱᱟ ᱥᱮ ᱯᱟᱨᱠᱚᱢ ᱵᱮᱱ᱾ ᱥᱟᱵ ᱦᱟᱛᱟᱲᱤᱧ ᱯᱟᱨᱠᱚᱢ ᱜᱤᱫᱟᱹᱨ᱾ ᱥᱚᱡᱷᱮᱜ ᱢᱮᱥᱮ᱾ ᱦᱮᱸ, ᱦᱮᱸ᱾ ᱚᱸᱰᱮ ᱜᱤᱛᱤᱡ᱾ ᱮ ᱜᱚ᱾ ᱦᱟᱢᱟᱞ ᱢᱟ ᱦᱟᱢᱟᱞ᱾ ᱟᱵᱮ, ᱟᱵᱮ, ᱟᱞᱚᱵᱤᱱ ᱛᱩᱞ ᱵᱟᱲᱟᱭ ᱛᱤᱧᱟ, ᱵᱮᱥ ᱜᱮ, ᱦᱮᱸ᱾ ᱟᱵᱮ, ᱪᱮᱫ ᱤᱧ ᱞᱟᱹᱭᱮᱫᱼᱟ? ᱮ ᱜᱚ᱾ ᱞᱟᱹᱭ ᱢᱮ, ᱞᱟᱹᱭ ᱢᱮ᱾ ᱠᱟᱹᱴᱤᱡ ᱛᱟᱞᱟᱝ ᱫᱟᱜ ᱟᱹᱜᱩᱧ ᱢᱮᱥᱮ᱾ ᱫᱟᱜ ᱤᱧ ᱟᱹᱜᱩᱣᱟᱢᱟ, ᱟᱫᱚ ᱜᱤᱛᱤᱡ ᱢᱮ ᱱᱚᱰᱮ᱾ ᱦᱳᱭ, ᱜᱤᱛᱤᱡ ᱦᱟᱛᱟᱲ ᱞᱮᱢ, ᱫᱟᱜ ᱛᱮᱛᱟᱝ ᱤᱧ ᱠᱟᱱᱟ᱾ ᱦᱳᱭ, ᱧᱩᱭᱟᱢ ᱱᱟᱜ᱾ ᱟᱹᱜᱩᱣᱟᱢ ᱠᱟᱹᱱᱟᱹᱧ ᱫᱟᱜ᱾ ᱱᱚᱛᱮ ᱵᱟ᱾ ᱱᱚᱛᱮ ᱵᱚᱦᱚᱜ ᱢᱮ᱾ ᱦᱟᱯᱮᱧ ᱟᱹᱜᱩᱣᱟᱢ ᱠᱟᱱᱟ᱾ ᱱᱚᱣᱟ ᱡᱟᱸᱜᱟ ᱫᱚ ᱱᱚᱰᱮ ᱨᱟᱠᱟᱵ᱾ ᱱᱚᱰᱮ? ᱦᱮᱸ᱾ ᱚᱱᱟ ᱡᱩᱛᱟᱹ ᱠᱚ ᱛᱩᱫ ᱛᱟᱢ᱾ ᱡᱩᱛᱟᱹ ᱠᱚ ᱛᱩᱫ᱾ ᱟᱪᱪᱷᱟ᱾ ᱵᱩᱡᱷᱟᱹᱣ ᱠᱮᱜᱼᱟ, ᱥᱟᱨ? ᱦᱮᱸ᱾ ᱵᱮᱡ ᱵᱮᱡ ᱜᱤᱧ ᱵᱩᱡᱷᱟᱹᱣᱮᱫ᱾ ᱚ, ᱴᱷᱤᱠ ᱜᱮᱭᱟ᱾ ᱮ ᱜᱚ, ᱦᱮᱸ᱾ ᱚᱱᱟ ᱡᱚᱲᱟ ᱫᱚ ᱛᱤᱧ ᱢᱮ᱾ ᱚ᱾ ᱚ᱾ ᱜᱟᱛᱮ, ᱟᱹᱰᱤ ᱜᱟᱱ ᱡᱚᱱᱰᱨᱟ᱾ ᱦᱮᱸ, ᱴᱷᱤᱠ ᱜᱮᱭᱟ, ᱴᱷᱤᱠ᱾ ᱴᱷᱤᱠ ᱜᱮᱭᱟ, ᱫᱟᱜ ᱠᱚ ᱟᱹᱜᱩᱭ ᱞᱟᱹᱜᱤᱫ ᱦᱟᱸᱜ᱾ ᱟᱢ ᱦᱤᱞᱤ ᱫᱚ ᱫᱟᱜ ᱟᱹᱜᱩ ᱢᱮᱛᱟ ᱫᱮᱭᱟ, ᱱᱚᱰᱮ ᱡᱚᱜ ᱮ ᱪᱷᱩᱴᱟᱹᱣ ᱟᱠᱟᱱᱟ᱾ ᱫᱮᱥᱮ ᱱᱚᱛᱮ, ᱱᱚᱛᱮ ᱧᱚᱜ, ᱱᱚᱛᱮ ᱧᱚᱜ᱾ ᱦᱮᱸ? ᱚᱠᱟᱛᱮ? ᱤᱭᱟᱹ ᱢᱮ᱾ ᱮᱢᱟᱭ ᱠᱟᱱᱟ᱾ ᱮ ᱫᱟ, ᱮ ᱫᱟ᱾ ᱤᱧ ᱵᱟᱹᱦᱩ ᱠᱟᱱ ᱫᱚ᱾ ᱡᱚᱛᱚᱣᱟᱜ ᱮᱢ ᱪᱟᱵᱟ ᱠᱮᱫᱟ᱾ ᱪᱷᱤ, ᱪᱷᱤ, ᱪᱷᱤ᱾ ᱜᱤᱛᱤᱡ, ᱜᱤᱛᱤᱡ, ᱜᱤᱛᱤᱡ᱾ ᱮ, ᱵᱟᱹᱧ ᱪᱤᱠᱟᱹ ᱵᱟᱲᱟᱜ ᱠᱟᱱᱟ, ᱵᱟᱹᱧ ᱧᱮᱞ ᱮᱫᱟ᱾ ᱱᱩᱭ ᱫᱚ ᱦᱟᱱᱮ ᱟᱡ ᱵᱟᱹᱦᱩ ᱞᱮᱠᱟ ᱧᱮᱞ ᱠᱟᱜ ᱢᱮᱛᱮ ᱢᱟ ᱟᱢ ᱴᱷᱮᱱ ᱮ ᱫᱟᱹᱲ ᱪᱟᱞᱟᱜ ᱠᱟᱱᱟ᱾ ᱢᱟᱥᱮ, ᱢᱟᱥᱮ᱾ ᱪᱷᱤ, ᱪᱷᱤ, ᱡᱚᱛᱚᱣᱟᱜ ᱮᱢ ᱪᱟᱵᱟ ᱠᱮᱫᱟ᱾ ᱱᱩᱭ ᱫᱚ ᱦᱚᱧᱦᱟᱨᱟᱢ ᱫᱚ ᱤᱧ ᱵᱟᱹᱦᱩ ᱠᱟᱱ ᱫᱚ᱾ ᱫᱟᱜ ᱟᱹᱜᱩᱧ ᱢᱮᱛᱟ ᱫᱮ ᱫᱚ᱾ ᱤᱧ ᱦᱤᱞᱤ ᱫᱚ ᱚᱲᱟᱜ ᱮ ᱵᱚᱞᱚ ᱟᱠᱟᱱᱟ, ᱟᱹᱜᱩᱭᱮᱫᱟᱭ᱾ ᱦᱮᱸ, ᱦᱮᱸ᱾ ᱩᱱᱟᱹᱜ ᱡᱳᱨᱮ ᱵᱩᱞ ᱟᱠᱟᱱᱟ᱾ ᱟᱫᱚ ᱟᱢ ᱫᱚ ᱡᱚᱜ ᱢᱮ, ᱡᱚᱜ ᱢᱮ, ᱱᱩᱭ ᱫᱚ ᱤᱧ ᱵᱩᱡᱷᱟᱹᱣᱟᱭ ᱠᱟᱱᱟ᱾ ᱱᱟᱛᱮ, ᱱᱟᱛᱮ ᱵᱚᱞᱚ ᱢᱮ, ᱱᱟᱛᱮ᱾ ᱦᱮᱸ, ᱦᱮᱸ᱾ ᱟᱵᱮ᱾ ᱡᱚᱛᱚᱣᱟᱜ ᱟᱢ ᱫᱚ ᱱᱚᱝᱠᱟ ᱛᱮ ᱢᱟᱥᱮ ᱡᱚᱛᱚᱣᱟᱜ ᱮᱢ ᱪᱟᱵᱟ ᱠᱮᱭᱟ, ᱫᱤᱥᱚᱢ ᱦᱚᱲ ᱠᱚ ᱪᱮᱫ ᱠᱚ ᱢᱮᱛᱟ ᱵᱚᱱ ᱠᱟᱱᱟ ᱢᱟᱥᱮ? ᱡᱩᱫᱤ ᱱᱟᱥᱮᱱᱟᱜ ᱤᱧ ᱥᱟᱵ ᱫᱟᱨᱟᱢ ᱠᱮᱫ ᱢᱮᱭᱟ ᱢᱮᱱᱛᱮ ᱢᱟᱥᱮᱢ ᱛᱷᱤᱭᱟᱹ ᱠᱮᱫᱟ ᱢᱟᱥᱮ᱾ ᱛᱷᱤᱭᱟᱹ, ᱛᱷᱤᱭᱟᱹ ᱩᱛᱟᱹᱨ ᱠᱤᱱ᱾ ᱟᱫᱚ ᱚᱱᱟ ᱜᱮᱛᱚᱧ ᱞᱟᱹᱭᱟᱢ ᱠᱟᱱᱟ, ᱥᱟᱵ ᱫᱟᱨᱟᱢ ᱠᱮᱫ ᱢᱤᱭᱟᱹᱧ ᱢᱮᱱᱛᱮ᱾ ᱡᱩᱫᱤ ᱤᱧ ᱵᱟᱹᱧ ᱛᱟᱦᱮᱸ ᱞᱮᱱᱠᱷᱟᱱ? ᱥᱚᱢᱟᱱ ᱜᱤᱧ ᱧᱮᱞᱮᱫ᱾ ᱥᱚᱢᱟᱱ? ᱵᱷᱩᱞ ᱟᱠᱟᱱᱟ, ᱪᱤᱱᱦᱟᱹᱣ ᱵᱟᱵᱟᱭ ᱪᱤᱱᱦᱟᱹᱣ ᱠᱤᱱᱟ᱾ ᱦᱳᱭ ᱜᱚ᱾ ᱥᱚᱢᱟᱱ, ᱥᱚᱢᱟᱱ ᱜᱮ᱾ ᱥᱚᱢᱟᱱ ᱠᱤᱱ ᱧᱮᱞᱚᱜᱼᱟ᱾ ᱤᱥ, ᱚ᱾ ᱛᱤᱥ ᱦᱚᱸ ᱵᱷᱩᱞ ᱜᱤᱰᱤ ᱠᱮᱫ, ᱡᱟᱦᱟᱸ ᱠᱚᱲᱟᱢ ᱠᱚ ᱱᱤᱛ ᱦᱟᱹᱵᱤᱡ ᱛᱷᱟᱨ ᱛᱷᱟᱨᱟᱜ ᱠᱟᱱ ᱛᱤᱧᱟ᱾ ᱟᱢ ᱦᱤᱞᱤ ᱦᱚᱦᱚᱭ ᱢᱮ᱾ ᱦᱤᱞᱤ, ᱫᱟᱜ ᱟᱹᱜᱩᱭ ᱢᱮᱥᱮ᱾ ᱮ ᱜᱚ, ᱮ ᱜᱚ, ᱢᱮᱥᱮ ᱱᱮᱛᱟ ᱢᱟᱨᱟ ᱵᱷᱮᱡᱟ ᱠᱟᱱᱟ ᱫᱚ᱾ ᱦᱚᱧᱦᱟᱨ ᱢᱮ ᱫᱟᱜ ᱛᱟᱦᱮᱸ ᱠᱟᱱᱟ ᱟᱹᱰᱤ ᱡᱳᱨ, ᱞᱚᱜᱚᱱ, ᱞᱚᱜᱚᱱ ᱪᱟᱞ᱾ ᱵᱮᱨᱮᱫ, ᱵᱮᱨᱮᱫ᱾ ᱵᱮᱨᱮᱫ ᱢᱮ᱾ ᱵᱮᱨᱮᱫ ᱢᱮ, ᱵᱮᱨᱮᱫ ᱢᱮ᱾ ᱵᱟᱭ ᱜᱟᱱᱚᱜ ᱜᱮᱭᱟ᱾ ᱮ ᱦᱤᱞᱤ, ᱞᱚᱜᱚᱱ ᱦᱤᱡᱩᱜ ᱢᱮᱥᱮ, ᱞᱚᱜᱚᱱ ᱫᱟᱹᱲ ᱠᱟᱛᱮ ᱟᱹᱜᱩᱭ ᱢᱮᱥᱮ ᱫᱟᱜ᱾ ᱮ ᱦᱤᱞᱤ, ᱞᱚᱜᱚᱱ ᱫᱟᱜ ᱟᱹᱜᱩᱭ ᱢᱮᱥᱮ, ᱞᱚᱜᱚᱱ᱾ ᱱᱩᱭ ᱤᱭᱟᱹ ᱪᱟᱵᱟᱭᱮᱱᱟ᱾ ᱞᱚᱜᱚᱱ ᱟᱹᱜᱩᱭ ᱢᱮ ᱫᱟᱜ, ᱞᱚᱜᱚᱱ᱾ ᱥᱚᱡᱷᱮ ᱢᱮ, ᱥᱚᱡᱷᱮ᱾ ᱮᱱᱟ ᱢᱟᱱᱟ ᱥᱤᱫᱩ ᱦᱚᱪᱚ ᱠᱮᱫᱮᱭᱟ᱾ ᱪᱤᱠᱟᱹᱛᱮ ᱥᱤᱫᱩ ᱦᱚᱪᱚ ᱠᱮᱫᱮᱭᱟ? ᱥᱚᱡᱷᱮ ᱢᱮ᱾ ᱱᱩᱭ ᱢᱟ ᱫᱟᱜ ᱜᱮ ᱛᱟᱦᱮᱸ ᱠᱟᱱ, ᱱᱩᱭ ᱵᱟᱢ ᱟᱹᱜᱩ ᱟᱫᱮ ᱛᱮ ᱵᱟᱝ ᱪᱚ ᱠᱟᱰᱟ ᱠᱟᱰᱟ ᱛᱮ ᱚᱲᱟᱜ ᱵᱚᱞᱚ ᱥᱟᱱᱟᱭᱮᱫ ᱢᱮ᱾ ᱵᱟᱝ, ᱠᱟᱰᱟ ᱫᱚ ᱫᱟᱜ ᱮᱢ ᱟᱹᱜᱩ ᱠᱮᱫ? ᱱᱚᱜᱼᱚᱭ ᱫᱟᱜ ᱤᱧ ᱟᱹᱜᱩ ᱠᱮᱫᱼᱟ, ᱧᱩᱭ ᱢᱮ᱾ ᱮᱱᱟᱝ ᱠᱷᱚᱱᱤᱧ ᱞᱟᱹᱭᱮᱫᱼᱟ ᱫᱟᱜ᱾ ᱢᱟᱱᱮ, ᱪᱮᱫ ᱮᱢ ᱞᱟᱹᱭᱟ, ᱱᱤᱛ ᱨᱮᱭ ᱥᱮᱴᱮᱨᱚᱜ᱾ ᱟᱫᱚ ᱱᱤᱛ ᱨᱮᱭ ᱥᱮᱴᱮᱨᱚᱜ ᱠᱟᱱᱟ᱾ ᱟᱫᱚ ᱚᱸᱰᱮ ᱦᱚᱸ ᱵᱟᱭ ᱛᱟᱦᱮᱸ ᱜᱚᱫ ᱞᱮᱠᱷᱟᱱ ᱥᱮ ᱚᱱᱟ ᱯᱟᱹᱣᱨᱟᱹ ᱵᱟᱹᱴᱤᱢ ᱧᱟᱢ ᱠᱮᱫᱼᱟ, ᱚᱸᱰᱮ ᱫᱩᱞ ᱜᱚᱫ ᱟᱢᱟᱭ᱾ ᱚᱠᱟᱨᱮ ᱧᱩᱭᱮᱫᱼᱟ ᱢᱟ? ᱫᱟᱜ ᱫᱚ᱾ ᱫᱟᱜ ᱫᱚ ᱩᱠᱩᱨᱤᱡ? ᱧᱩ ᱛᱮᱜᱮ ᱫᱟᱜ ᱫᱚ ᱢᱚᱪᱟ ᱨᱮᱠᱚ ᱧᱩᱭᱟ᱾ ᱩᱠᱩᱨᱤᱡ ᱫᱟᱜ ᱫᱚ? ᱱᱚᱣᱟ ᱢᱚᱪᱟ ᱨᱮ ᱧᱩᱭ ᱢᱮ, ᱱᱚᱜᱼᱚᱭ ᱛᱟ ᱢᱚᱪᱟ, ᱦᱳᱭ᱾ ᱱᱚᱰᱮ ᱜᱮ ᱧᱩᱭ ᱢᱮ᱾ ᱧᱩ ᱦᱚᱲᱟᱜ ᱥᱮ ᱴᱷᱤᱠᱟᱹ ᱛᱟᱦᱮᱱᱟ? ᱪᱷᱤ, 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 ᱪᱷᱤ᱾ ᱩᱱᱤ ᱦᱚᱲ ᱥᱟᱞᱟᱜ ᱵᱷᱟᱜᱟᱣ ᱜᱮᱢ ᱵᱩᱡᱷᱟᱹᱣᱟ᱾ ᱦᱟᱱᱮ᱾ ᱚᱠᱟᱛᱮ? ᱵᱟᱹᱧ ᱫᱟᱲᱮᱭᱟᱜᱼᱟ ᱱᱤᱛᱚᱜ᱾ ᱫᱤᱯᱤᱞ ᱠᱮᱫ ᱫᱚ᱾ ᱦᱟᱸᱰᱮ ᱢᱚᱪᱟ ᱨᱮ ᱧᱩ᱾ ᱱᱚᱝᱠᱟ ᱢᱚᱪᱟ ᱪᱚᱠᱚᱡ ᱛᱟᱢ ᱥᱮ᱾ ᱦᱳᱭ, ᱦᱳᱭ᱾ ᱢᱟ᱾ ᱥᱚᱛᱮᱜ ᱢᱮ ᱦᱟᱸᱜ, ᱟᱢ ᱢᱮᱨᱚᱢ ᱞᱟᱝ ᱵᱟᱛᱟᱣ ᱦᱚᱪᱚᱭᱮᱫ ᱢᱮᱭᱟ᱾ ᱞᱮᱵᱮᱫ ᱮᱢ ᱥᱮ᱾ ᱟᱹᱰᱤ ᱦᱟᱺᱰᱤ ᱯᱟᱹᱣᱨᱟᱹ ᱧᱩ ᱥᱟᱱᱟ᱾ ᱡᱤᱨᱟᱹᱣ ᱡᱚᱝᱟᱜ᱾ ᱦᱩᱛᱩᱢ ᱧᱚᱜ ᱢᱮ᱾ ᱦᱩᱛᱩᱢ ᱢᱮ᱾ ᱚᱱᱟ ᱠᱚᱨᱮ᱾ ᱪᱮᱫ, ᱪᱮᱫ, ᱪᱮᱫ ᱠᱚ ᱛᱟᱨ ᱫᱩᱱᱤᱭᱟᱹ ᱧᱩ ᱠᱟᱜ ᱥᱚᱭ ᱥᱚ ᱠᱟᱱ ᱫᱚ᱾ ᱟᱫᱚ ᱟᱹᱲᱤᱥ ᱜᱮ᱾ ᱦᱟᱱᱟ ᱵᱚᱥ ᱛᱮ ᱚᱠᱟ ᱞᱮᱠᱟ ᱠᱚ ᱞᱟᱸᱫᱟ ᱟᱹᱜᱩᱣᱟᱹᱧ ᱠᱟᱱ ᱛᱟᱦᱮᱸᱫ, ᱟᱨ ᱱᱩᱭ ᱥᱩᱨ ᱢᱟ ᱦᱚᱲ ᱦᱚᱸ ᱵᱟᱠᱚ ᱛᱤᱸᱜᱩᱱ ᱠᱟᱱ ᱛᱟᱦᱮᱸᱫ᱾ ᱚᱱᱠᱟ ᱵᱩᱞ ᱞᱮᱱᱟ᱾ ᱟᱫᱚ? ᱟᱨ ᱵᱮᱜᱽ ᱫᱚ ᱚᱠᱟ ᱨᱮ ᱛᱟᱨ ᱵᱩᱡᱩᱨ ᱦᱚᱴᱚ ᱠᱟᱜ ᱢᱮ? ᱚᱱᱟ ᱵᱚᱥ ᱨᱮᱜᱮ ᱥᱮ ᱚᱠᱟ ᱥᱮ, ᱤᱧ ᱦᱚᱸ ᱩᱱᱟᱹᱜ ᱢᱟ ᱵᱟᱹᱧ ᱠᱚᱭᱚᱜ ᱠᱟᱜ ᱜᱮ, ᱵᱚᱥ ᱠᱷᱚᱱ ᱢᱟ ᱵᱟᱱᱟ ᱦᱚᱲ ᱜᱮᱞᱤᱧ ᱟᱬᱜᱚᱭᱮᱱᱟ᱾ ᱤᱱᱟᱹ ᱯᱚᱨᱮ ᱵᱮᱜᱽ ᱠᱚᱭᱚᱜ ᱵᱟᱲᱟ ᱛᱮᱢᱟ ᱵᱟᱹᱱᱩᱜ᱾ ᱛᱩᱯᱩ ᱧᱚᱜ ᱞᱮᱱ ᱜᱮ ᱜᱟᱰᱟ᱾ ᱚᱠᱟ ᱨᱮ ᱛᱩᱯᱩ? ᱚᱠᱟᱨᱮᱢ ᱛᱩᱯᱩᱱᱟ? ᱜᱟᱰᱟ ᱫᱚ ᱱᱚᱰᱮ ᱫᱚ ᱚᱠᱟᱨᱮ? ᱱᱚᱣᱟ ᱛᱟᱞᱟ ᱨᱟᱪᱟ ᱨᱮ, ᱟᱵᱚᱣᱟᱜ ᱨᱟᱪᱟ᱾ ᱜᱟᱰᱟᱢ ᱞᱟ ᱠᱟᱜᱼᱟ᱾ ᱚᱲᱟᱜ ᱮᱢ ᱥᱮᱴᱮᱨ ᱟᱠᱟᱱᱟ᱾ ᱫᱚᱱ ᱧᱚᱜᱮᱫ ᱛᱟᱦᱮᱸᱫ ᱫᱚ᱾ ᱚᱠᱟᱨᱮᱢ ᱫᱚᱱᱮᱫ? ᱵᱮᱥ ᱞᱮᱠᱟ ᱠᱚᱭᱚᱜ ᱯᱷᱟᱨᱪᱟᱭ ᱢᱮᱥᱮ᱾ ᱚᱱᱟ ᱢᱮᱫ ᱥᱟᱹᱲᱤᱢ ᱛᱮᱜᱮ ᱟᱢᱟᱜ ᱢᱮᱫ ᱠᱚᱢᱟ ᱫᱟᱯᱟᱞ ᱪᱟᱵᱟᱭᱮᱱ ᱛᱟᱢᱟ᱾ ᱪᱚᱞᱚ ᱜᱤᱛᱤᱡ ᱦᱩᱭᱩᱜᱼᱟ ᱚᱲᱟᱜ ᱵᱷᱤᱛᱤᱨ ᱥᱮᱫ᱾ ᱪᱚᱞᱚ᱾ ᱪᱚᱞᱚ᱾ ᱟᱨ ᱪᱮᱫ ᱠᱚᱯᱮ ᱦᱩᱨᱤ ᱟᱠᱟᱫ ᱛᱟᱦᱮᱸᱫ ᱱᱚᱰᱮ? ᱵᱟᱝᱟ, ᱚᱱᱟ ᱫᱚ ᱪᱮᱫ ᱦᱚᱸ ᱵᱟᱝ᱾ ᱚᱱᱟ ᱫᱚ ᱪᱮᱫ ᱦᱚᱸ᱾ ᱪᱮᱫ ᱯᱮ ᱦᱩᱨᱤ ᱟᱠᱟᱫ ᱛᱟᱦᱮᱸᱫ? ᱮᱱᱟᱝ ᱟᱸᱡᱚᱢᱮᱫ ᱛᱟᱦᱮᱸᱫ᱾ ᱪᱮᱫ ᱮᱢ ᱦᱩᱨᱤᱭᱟ? ᱱᱮ ᱤᱧ ᱵᱟᱹᱦᱩ ᱚᱸᱰᱮ ᱡᱚᱜᱮᱜᱼᱟᱭ᱾ ᱱᱩᱭ ᱞᱟᱹᱭᱮᱜᱼᱟᱭ, "ᱤᱭᱟᱹ, ᱢᱟ ᱫᱟᱜ ᱟᱹᱜᱩᱣᱟᱹᱧ ᱢᱮᱥᱮ᱾" ᱠᱷᱟᱹᱞᱤ ᱟᱢ, ᱟᱫᱚ ᱤᱧ ᱢᱮᱱᱛᱮ ᱦᱟᱹᱱᱤ ᱦᱚᱦᱚ ᱠᱟᱫᱮᱭᱟ᱾ ᱟᱫᱚ ᱤᱧ ᱡᱟᱸᱜᱟ ᱨᱤᱧ ᱥᱟᱵ ᱫᱟᱨᱟᱢ ᱠᱮᱫᱮᱭᱟ ᱢᱮᱱᱛᱮ ᱥᱮ, ᱵᱟᱠᱷᱟᱱ ᱪᱮᱫ ᱠᱚᱪᱚᱭ ᱪᱤᱠᱟᱹ ᱠᱮᱭᱟ᱾ ᱤᱧ ᱫᱚ ᱱᱚᱝᱠᱟ ᱫᱚ, ᱤᱧ ᱫᱚ ᱩᱱᱤ ᱵᱩᱞ ᱦᱚᱲᱟᱜ ᱠᱟᱛᱷᱟ ᱫᱚ᱾ ᱟᱫᱚ ᱩᱱᱤ ᱫᱚ ᱟᱢ ᱞᱮᱠᱟᱭ ᱧᱮᱞ ᱠᱟᱫᱮᱭᱟ᱾ ᱚᱦᱚ᱾ ᱩᱱᱟᱹᱜ ᱠᱟᱹᱡ ᱫᱟᱜ ᱵᱟᱢ ᱟᱹᱜᱩᱭ, ᱚᱱᱟ ᱠᱷᱟᱹᱛᱤᱨᱤᱧ ᱛᱷᱤᱭᱟᱹ ᱢᱮᱭᱟ ᱢᱮᱱᱛᱮ᱾ ᱤᱧ ᱫᱚᱧ ᱛᱟᱦᱮᱸ ᱠᱟᱱᱟ ᱱᱚᱰᱮ ᱫᱚ ᱵᱟᱝ, ᱤᱧ ᱢᱟ ᱚᱲᱟᱜ ᱵᱷᱤᱛᱨᱤᱧ ᱵᱚᱞᱚ ᱞᱮᱱ᱾ ᱚᱱᱟᱜᱮ ᱞᱟᱹᱭᱮᱫ ᱟᱹᱧ, ᱱᱩᱭ ᱱᱚᱝᱠᱟ ᱡᱩᱫᱤ ᱵᱩᱞᱩᱜᱼᱟ, ᱵᱟᱲᱟᱭ ᱠᱟᱜ ᱟᱢ ᱵᱟᱹᱵᱩ, ᱟᱫᱚ ᱟᱹᱞᱤᱧ ᱫᱚ ᱵᱟᱹᱞᱤᱧ ᱛᱟᱦᱮᱱᱟ᱾ ᱱᱩᱭ ᱢᱟ ᱥᱚᱢᱟᱱ ᱜᱮ ᱵᱟᱱᱟ ᱦᱚᱲᱮ ᱧᱮᱞᱮᱫ ᱵᱤᱱ, ᱪᱮᱫ ᱠᱚ ᱪᱮᱫ ᱞᱮᱠᱟ ᱪᱤᱠᱟᱹ ᱜᱚᱫ ᱠᱟᱜᱼᱟ ᱱᱟᱦᱟᱜ, ᱤᱧ ᱫᱚ ᱵᱚᱨᱚ ᱜᱤᱧ ᱵᱩᱡᱷᱟᱹᱣᱮᱫᱼᱟ᱾ ᱦᱮᱸ, ᱵᱩᱞ ᱨᱮᱢᱟ ᱚᱠᱚᱭ ᱵᱟᱵᱤᱱ ᱴᱷᱤᱠᱟᱹᱭ, ᱚᱠᱚᱭ ᱚᱠᱚᱭ ᱠᱟᱱᱟ ᱢᱮᱱᱛᱮ᱾ ᱪᱚᱞᱚ, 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 ᱚᱲᱟᱜ ᱨᱮ ᱛᱮᱦᱮᱧ ᱧᱤᱫᱟᱹ ᱠᱚ ᱚᱠᱟ ᱞᱮᱠᱟ ᱛᱮᱵᱚᱱ ᱠᱚᱴᱟᱣᱟ, ᱤᱧ ᱚᱱᱛᱮ ᱦᱚᱸ ᱵᱚᱨᱚ ᱜᱤᱧ ᱵᱩᱡᱷᱟᱹᱣᱮᱫᱼᱟ᱾ ᱵᱟᱝᱟ, ᱤᱧ ᱦᱟᱸᱜ ᱤᱧ ᱡᱟᱹᱯᱤᱫ ᱠᱟᱭᱟ ᱦᱟᱸᱜ᱾ ᱦᱳᱭ, ᱡᱟᱹᱯᱤᱫ ᱠᱟᱭ᱾ ᱮ, ᱪᱟᱲ, ᱟᱲᱟᱜ ᱤᱧ᱾ ᱦᱚᱸ, ᱟᱲᱟᱜᱮᱫ ᱢᱮ᱾ ᱟᱹᱞᱤᱧ ᱞᱤᱧ ᱪᱟᱞᱟᱜ᱾ ᱦᱚᱸ, ᱫᱩ, ᱫᱩ, ᱚᱠᱟ ᱥᱮᱫ? ᱯᱟᱨᱠᱚᱢ ᱠᱚ᱾ ᱦᱚᱸ, ᱱᱚᱣᱟ ᱠᱚ᱾ ᱥᱟᱞᱟ, ᱟᱹᱰᱤ ᱢᱟᱨᱟᱝ ᱤᱧ ᱵᱷᱩᱞ ᱠᱮᱫ᱾ ᱥᱟᱞᱟ, ᱱᱩᱠᱤᱱ ᱵᱚᱭᱦᱟ ᱠᱩᱲᱤ ᱵᱟᱯᱞᱟ ᱠᱟᱛᱮ ᱟᱹᱰᱤ ᱫᱩᱠ ᱟᱨ ᱫᱩᱠ ᱜᱤᱧ ᱧᱮᱞ ᱡᱚᱝᱟᱜ ᱠᱟᱱ ᱛᱟᱭᱟ᱾ ᱥᱟᱞᱟ, ᱡᱟᱹᱥᱛᱤ ᱫᱚ ᱵᱟᱹᱠᱤᱱ ᱢᱟᱨᱟᱝ, ᱢᱟᱱᱮ 1 ᱢᱤᱱᱤᱴ ᱜᱮ, 1 ᱢᱤᱱᱤᱴ ᱜᱮᱠᱤᱱ ᱥᱮᱬᱟ ᱦᱩᱰᱤᱧᱟ᱾ ᱟᱨ 1 ᱢᱤᱱᱤᱴ ᱨᱮᱱ ᱜᱮ ᱵᱚᱭᱦᱟ ᱠᱩᱲᱤ ᱠᱟᱱᱟ ᱠᱤᱱ᱾ ᱤᱧ ᱡᱩᱫᱤ ᱵᱟᱹᱧ ᱵᱟᱯᱞᱟ ᱠᱚᱜᱼᱟ, ᱛᱚᱵᱮ ᱤᱧ ᱵᱟᱹᱦᱩ ᱫᱚ ᱤᱧ ᱫᱟᱫᱟᱭᱤᱡ ᱤᱨᱤᱞ ᱠᱩᱲᱤ ᱦᱩᱭ ᱠᱚᱜᱼᱟ᱾ ᱡᱩᱫᱤ ᱤᱧ ᱫᱟᱫᱟ ᱡᱩᱫᱤ ᱵᱟᱭ ᱵᱟᱯᱞᱟ ᱠᱚᱜᱼᱟ, ᱦᱩᱱᱟᱹᱝ ᱤᱧ ᱦᱤᱞᱤ ᱫᱚ ᱤᱧᱤᱡ ᱟᱡᱷᱱᱟᱨᱤᱧᱮ ᱦᱩᱭ ᱠᱚᱜᱼᱟ᱾ ᱥᱟᱞᱟ, ᱪᱤᱠᱟᱹᱛᱮᱭᱟ ᱵᱟᱢ ᱵᱟᱯᱞᱟᱜᱼᱟ? ᱭᱟ, ᱤᱧᱤᱡ ᱥᱟᱸᱜᱟᱛ ᱠᱩᱲᱤ ᱢᱟ ᱢᱤᱫ ᱨᱚᱯᱚᱲ ᱨᱮᱜᱮ, ᱢᱟᱱᱮ, ᱨᱤᱡᱷᱟᱹᱣ ᱠᱟᱛᱮᱧ ᱟᱹᱜᱩ ᱠᱮᱫᱮ ᱜᱮ᱾ ᱚᱱᱟ ᱠᱷᱟᱹᱛᱤᱨ ᱜᱮᱭᱟ ᱫᱩᱠ ᱪᱮᱛᱟᱱ ᱫᱩᱠ ᱫᱩᱧ ᱧᱮᱞ ᱡᱚᱝᱟᱜ ᱠᱟᱱᱟ᱾ ᱱᱤᱛᱚᱜ ᱟᱹᱞᱤᱧᱟᱜ ᱚᱵᱚᱥᱛᱟ ᱱᱚᱝᱠᱟᱜ ᱠᱟᱱᱟ, ᱤᱧ ᱫᱟᱫᱟ ᱡᱩᱫᱤ ᱵᱩᱞᱩᱜ ᱠᱟᱱ ᱠᱷᱟᱱ ᱟᱹᱞᱤᱧ ᱱᱚᱣᱟ ᱚᱲᱟᱜ ᱨᱮ ᱵᱟᱹᱞᱤᱧ ᱛᱟᱦᱮᱱ ᱠᱟᱱᱟ᱾ ᱡᱩᱫᱤ ᱡᱟᱦᱟᱸ ᱛᱤᱥ ᱤᱧᱤᱧ ᱵᱩᱞᱩᱜ ᱠᱟᱱ ᱠᱷᱟᱱ ᱟᱹᱠᱤᱱ ᱵᱟᱹᱠᱤᱱ ᱛᱟᱦᱮᱱ ᱠᱟᱱᱟ᱾ ᱭᱟ, ᱱᱩᱠᱤᱱ ᱢᱟ ᱵᱚᱭᱦᱟ ᱠᱩᱲᱤ ᱛᱚ ᱥᱚᱢᱟᱱ ᱜᱮ, ᱵᱟᱱᱟᱨ ᱜᱮ ᱥᱚᱢᱟᱱ ᱠᱤᱱ ᱧᱮᱞᱚᱜ ᱠᱟᱱᱟ᱾ ᱚᱱᱟ 1 ᱢᱤᱱᱤᱴ ᱨᱤᱱ ᱵᱚᱭᱦᱟ ᱠᱩᱲᱤ᱾ ᱧᱤᱫᱟᱹ ᱡᱟᱦᱟᱸ ᱞᱮᱠᱟ ᱚᱫᱚᱞ ᱵᱚᱫᱚᱞ ᱦᱩᱭ ᱫᱟᱲᱮᱭᱟᱜᱼᱟ, ᱚᱱᱟ ᱵᱚᱛᱚᱨ ᱛᱮ ᱦᱟᱯᱮ ᱮᱨᱟ ᱛᱤᱧ ᱢᱮᱛᱟ ᱞᱮᱜᱮ, ᱞᱩᱜᱽᱲᱤ ᱠᱚ ᱡᱟᱦᱟᱸ ᱜᱮ ᱥᱟᱢᱵᱟᱣ ᱵᱟᱲᱟ ᱠᱟᱛᱮ ᱟᱹᱞᱤᱧ ᱡᱟᱦᱟᱸ ᱥᱮᱱ ᱜᱮᱞᱤᱧ ᱩᱴᱷᱟᱹᱣ ᱦᱟᱛᱟᱲ, ᱦᱟᱯᱮᱧ ᱪᱟᱞᱟᱣ ᱞᱮᱱ ᱜᱮ᱾